ᱠᱚᱨᱳᱱᱟ, ᱠᱚᱨᱳᱱᱟ, ᱠᱚᱨᱳᱱᱟ᱾ ᱱᱤᱛᱚᱜ ᱠᱷᱚᱵᱚᱨ ᱠᱟᱜᱚᱡᱮᱢ ᱧᱮᱞᱟ ᱠᱚᱨᱳᱱᱟ, ᱥᱳᱥᱟᱞ ᱢᱤᱰᱤᱭᱟᱢ ᱧᱮᱞᱟ ᱠᱚᱨᱳᱱᱟ, ᱴᱤᱵᱷᱤ ᱢᱤᱰᱤᱭᱟᱢ ᱧᱮᱞᱟ ᱠᱚᱨᱳᱱᱟ᱾ ᱛᱚ ᱡᱟᱦᱟᱱᱟᱜ ᱜᱮᱢ ᱧᱮᱞᱟ ᱱᱤᱛᱚᱜ ᱠᱚᱨᱳᱱᱟ ᱵᱮᱛᱤᱛᱚ ᱟᱨ ᱮᱴᱟᱜ ᱠᱷᱚᱵᱚᱨ ᱫᱚ ᱢᱮᱫ ᱨᱮᱜᱮ ᱵᱟᱭ ᱵᱟᱡᱟᱜ ᱠᱟᱱᱟ᱾ ᱛᱚᱵᱮ ᱠᱚᱨᱳᱱᱟ ᱢᱤᱫᱴᱟᱝ ᱱᱚᱝᱠᱟᱱ ᱟᱡᱟᱨ ᱠᱟᱱᱟ, ᱪᱤᱱ ᱫᱤᱥᱚᱢ ᱠᱷᱚᱱ ᱥᱤᱨᱡᱟᱹᱣ ᱠᱟᱛᱮ ᱱᱤᱛᱚᱜ ᱥᱟᱨᱟ ᱫᱷᱟᱹᱨᱛᱤ ᱨᱮ ᱟᱴᱮᱫ ᱟᱠᱟᱱᱟ ᱠᱚᱨᱳᱱᱟ ᱟᱡᱟᱨ᱾ ᱛᱮᱬᱩ ᱱᱚᱣᱟ ᱠᱚ ᱢᱩᱫᱽᱨᱮ ᱵᱷᱟᱨᱚᱛ ᱫᱤᱥᱚᱢ ᱦᱚᱸ ᱯᱩᱪᱩᱡ ᱨᱮᱫᱚ ᱵᱟᱹᱱᱩᱜᱼᱟ᱾ ᱵᱷᱟᱨᱚᱛ ᱨᱮᱦᱚᱸ ᱱᱤᱛ ᱦᱟᱹᱵᱤᱡ ᱛᱮ 30 ᱜᱟᱱ ᱦᱚᱲ ᱠᱚ ᱱᱚᱣᱟ ᱟᱡᱟᱨ ᱛᱮᱠᱚ ᱵᱚᱸᱜᱟ ᱛᱟᱞᱟᱭᱮᱱ ᱜᱮᱭᱟ᱾ ᱟᱨᱦᱚᱸ 1000 ᱠᱷᱚᱱ ᱟᱭᱢᱟ ᱦᱚᱲ ᱠᱚ ᱱᱚᱣᱟ ᱟᱡᱟᱨ ᱨᱮᱠᱚ ᱯᱟᱲᱟᱣ ᱟᱠᱟᱱᱟ᱾ ᱛᱚ ᱱᱤᱛᱚᱜ ᱟᱵᱚ ᱱᱚᱣᱟ ᱵᱷᱟᱨᱚᱛ ᱫᱤᱥᱚᱢ, ᱱᱤᱛᱚᱜ ᱟᱵᱚ ᱢᱟᱨᱟᱝ ᱢᱚᱱᱛᱨᱤ ᱛᱟᱹᱠᱤᱱ ᱠᱤᱱ ᱜᱷᱳᱥᱚᱱᱟ ᱟᱠᱟᱫᱼᱟ ᱡᱮ ᱱᱤᱛᱚᱜ ᱞᱚᱠᱰᱟᱣᱩᱱ ᱢᱮᱱᱛᱮ᱾ ᱛᱚ ᱱᱚᱣᱟ ᱞᱚᱠᱰᱟᱣᱩᱱ ᱠᱤᱱ ᱜᱷᱳᱥᱚᱱᱟ ᱠᱮᱜᱼᱟ, ᱟᱹᱰᱤ ᱱᱟᱯᱟᱭ ᱠᱟᱛᱷᱟ ᱠᱟᱱ ᱜᱮᱭᱟ, ᱢᱮᱱᱠᱷᱟᱱ ᱟᱹᱰᱤᱜᱟᱱ ᱠᱤᱱ ᱞᱮᱴ ᱠᱮᱜᱼᱟ᱾ ᱱᱚᱣᱟ ᱫᱚ ᱦᱩᱱᱟᱹᱝ ᱟᱨᱦᱚᱸ ᱟᱹᱰᱤ ᱢᱟᱲᱟᱝ ᱨᱮ ᱦᱩᱱᱟᱹᱝ ᱱᱚᱣᱟ ᱞᱚᱠᱰᱟᱣᱩᱱ ᱜᱷᱳᱥᱚᱱᱟ ᱞᱮᱱᱠᱷᱟᱱ ᱟᱹᱰᱤ ᱵᱷᱟᱹᱜᱤ ᱠᱚᱜᱼᱟ ᱢᱮᱱᱛᱮ ᱤᱧᱤᱧ ᱵᱷᱟᱹᱵᱤᱛᱮᱫ ᱛᱟᱦᱮᱸᱫ᱾ ᱪᱮᱫᱟᱜ ᱥᱮ ᱱᱚᱣᱟ ᱠᱚᱨᱳᱱᱟ ᱟᱡᱟᱨ ᱫᱚ ᱟᱵᱚ ᱵᱷᱟᱨᱚᱛ ᱫᱤᱥᱚᱢ ᱨᱮᱫᱚ ᱵᱟᱭ ᱥᱤᱨᱡᱟᱹᱣ ᱞᱮᱱ ᱛᱟᱦᱮᱸᱫ, ᱱᱚᱣᱟ ᱥᱤᱨᱡᱟᱹᱣ ᱞᱮᱱᱟ ᱪᱤᱱ ᱨᱮ᱾ ᱛᱚ ᱪᱤᱱ ᱠᱷᱚᱱ ᱛᱤᱱ ᱡᱚᱦᱚᱜ ᱮᱦᱚᱵ ᱠᱟᱛᱮ ᱤᱴᱟᱞᱤ ᱟᱨ ᱵᱟᱝ ᱮᱢᱟᱱ ᱛᱮᱢᱟᱱ ᱤᱨᱟᱱ ᱯᱷᱤᱨᱟᱱ ᱫᱤᱥᱚᱢ ᱠᱚᱨᱮ ᱠᱚ ᱪᱟᱯᱟᱲ ᱠᱮᱜᱼᱟ, ᱤᱱᱟᱹ ᱚᱠᱛᱚ ᱨᱮᱜᱮ ᱦᱩᱱᱟᱹᱝ ᱱᱚᱣᱟ ᱞᱚᱠᱰᱟᱣᱩᱱ ᱫᱚ ᱜᱷᱳᱥᱚᱱᱟ ᱞᱮᱱᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱪᱮᱫᱟᱜ ᱥᱮ ᱟᱵᱚ ᱵᱷᱟᱨᱚᱛ ᱫᱤᱥᱚᱢ ᱠᱷᱚᱱ ᱡᱟᱦᱟᱸᱭ ᱦᱚᱲ ᱠᱚ ᱪᱟᱞᱟᱣ ᱞᱮᱱᱟ ᱠᱚ ᱵᱟᱦᱨᱮ ᱫᱤᱥᱚᱢ ᱛᱮ, ᱵᱟᱹᱲᱛᱤ ᱴᱟᱠᱟ ᱞᱟᱞᱚᱪ ᱛᱮ ᱪᱟᱹᱠᱨᱤ ᱞᱮᱜᱼᱟ ᱠᱚ, ᱱᱚᱠᱨᱤ ᱞᱮᱜᱼᱟ ᱠᱚ, ᱩᱱᱠᱩ ᱜᱮ ᱱᱚᱣᱟ ᱵᱮᱢᱟᱨ ᱫᱚᱠᱚ ᱜᱚᱜ ᱟᱹᱜᱩ ᱟᱠᱟᱫ ᱵᱚᱱᱟ᱾ ᱡᱟᱦᱟᱸ ᱯᱷᱚᱲᱚ ᱨᱮ ᱵᱟᱹᱲᱛᱤ ᱴᱟᱠᱟ, ᱵᱟᱹᱲᱛᱤ ᱯᱩᱭᱥᱟᱹ ᱨᱳᱡᱽᱜᱟᱨᱟᱱᱟ ᱠᱚ ᱟᱠᱚ, ᱢᱮᱱᱠᱷᱟᱱ ᱟᱵᱚ ᱞᱟᱹᱜᱤᱫ ᱛᱮᱠᱚ ᱜᱚᱜ ᱟᱹᱜᱩᱣᱟᱫ ᱵᱚᱱᱟ ᱱᱚᱣᱟ ᱠᱚᱨᱳᱱᱟ ᱟᱡᱟᱨ᱾ ᱛᱚᱵᱮ ᱡᱟᱦᱟᱸᱭ ᱠᱚ ᱵᱟᱹᱲᱛᱤ ᱯᱩᱭᱥᱟᱹ ᱧᱟᱢ ᱠᱟᱛᱮ ᱵᱟᱦᱨᱮ ᱨᱮ ᱢᱤᱫ ᱵᱟᱨ ᱪᱟᱸᱫᱚ ᱮᱴᱟᱜ ᱫᱤᱥᱚᱢ ᱨᱮ ᱞᱚᱠᱰᱟᱣᱩᱱ ᱨᱮ ᱵᱟᱝ ᱠᱚ ᱵᱟᱧᱪᱟᱣ ᱫᱟᱲᱮᱭᱟᱫᱼᱟ, ᱛᱚᱵᱮ ᱟᱵᱚ ᱵᱷᱟᱨᱚᱛ ᱫᱤᱥᱚᱢ ᱨᱮ ᱨᱮᱸᱜᱮᱡ ᱚᱨᱮᱡ ᱦᱚᱲ 21 ᱫᱤᱱ ᱵᱚ ᱵᱟᱧᱪᱟᱜᱼᱟ ᱪᱤᱠᱟᱹᱛᱮ? ᱡᱟᱦᱟᱸᱭ ᱨᱮᱸᱜᱮᱡ ᱚᱨᱮᱡ ᱦᱚᱲ ᱱᱟᱞᱦᱟ ᱟᱹᱜᱩ ᱞᱮᱱᱟᱭ, ᱡᱚᱢᱮᱫ ᱛᱟᱦᱮᱸᱫ ᱮ, ᱱᱤᱛᱚᱜ ᱱᱟᱞᱦᱟ ᱛᱩᱢᱟᱹᱞ ᱡᱷᱚᱛᱚᱣᱟᱜ ᱵᱚᱱᱫ ᱟᱠᱟᱱᱟ᱾ ᱩᱱᱤ ᱡᱚᱢᱟ ᱪᱤᱠᱟᱹᱛᱮ? ᱵᱟᱡᱟᱨ ᱱᱟᱜᱟᱨ ᱨᱮ ᱡᱟᱦᱟᱸ ᱜᱮ ᱯᱟᱜᱽᱞᱟ ᱯᱟᱜᱽᱞᱤ ᱠᱚᱠᱚ ᱫᱟᱬᱟᱱ ᱠᱟᱱ ᱛᱟᱦᱮᱸᱫ, ᱨᱮᱸᱜᱮᱡ ᱞᱮᱠᱚ ᱠᱷᱟᱱ, ᱛᱮᱛᱟᱝ ᱞᱮᱠᱚ ᱠᱷᱟᱱ, ᱡᱚᱲᱠᱷᱤᱭᱟᱹ ᱫᱚᱠᱟᱱ ᱠᱚᱨᱮ ᱢᱟᱭᱟᱨ ᱢᱩᱭᱩᱨ ᱠᱚ ᱛᱤᱸᱜᱩ ᱵᱟᱲᱟ ᱞᱮᱱᱠᱷᱟᱱ, ᱛᱤ ᱠᱚᱠᱚ ᱫᱮᱠᱷᱟᱣ ᱵᱟᱲᱟ ᱞᱮᱠᱷᱟᱱ, ᱩᱱᱠᱩᱣᱟᱜ ᱢᱮᱫᱦᱟ ᱧᱮᱞ ᱠᱟᱛᱮ ᱡᱚᱲᱠᱷᱤᱭᱟᱹ ᱫᱚᱠᱟᱱ ᱡᱚᱢᱟᱜ ᱠᱚ ᱮᱢᱟ ᱠᱚ ᱠᱟᱱ ᱛᱟᱦᱮᱸᱫ᱾ ᱛᱚᱵᱮ ᱩᱱᱠᱩᱣᱟᱜ ᱵᱮᱯᱟᱨ ᱦᱚᱸ ᱵᱚᱱᱫ ᱟᱠᱟᱱᱟ, ᱡᱚᱲᱠᱷᱤᱭᱟᱹ ᱫᱚᱠᱟᱱ ᱵᱮᱯᱟᱨ ᱦᱚᱸ, ᱟᱨ ᱯᱟᱜᱽᱞᱟ ᱯᱟᱜᱽᱞᱤᱭᱟᱜ ᱡᱚᱢᱟᱜ ᱧᱩᱣᱟᱜ ᱦᱚᱸ ᱵᱚᱱᱫ ᱟᱠᱟᱱᱟ᱾ ᱡᱟᱦᱟᱸᱭ ᱥᱮᱛᱟ ᱠᱚᱠᱚ ᱫᱟᱬᱟᱱ ᱠᱟᱱ ᱛᱟᱦᱮᱸᱫ, ᱩᱱᱠᱩ ᱥᱩᱫᱷᱟᱹ ᱡᱚᱢᱟᱜ ᱵᱟᱠᱚ ᱧᱟᱢᱮᱜᱼᱟ᱾ ᱛᱚᱵᱮ ᱛᱮᱦᱮᱧ ᱟᱵᱚ ᱫᱚ ᱱᱩᱠᱩ ᱠᱤᱥᱟᱹᱬ ᱦᱚᱲ ᱡᱟᱦᱟᱸ ᱠᱚ ᱵᱟᱦᱨᱮ ᱫᱤᱥᱚᱢ ᱨᱮ ᱵᱟᱹᱲᱛᱤ ᱯᱩᱭᱥᱟᱹ ᱠᱚ ᱧᱟᱢᱮᱫ ᱛᱟᱦᱮᱸᱫ, ᱩᱱᱠᱩ ᱠᱚᱠᱚ ᱟᱹᱜᱩᱣᱟᱫ ᱵᱚᱱᱟ ᱱᱚᱣᱟ ᱵᱮᱢᱟᱨ᱾ ᱛᱚᱵᱮ ᱟᱵᱚ ᱵᱚ ᱠᱤᱥᱟᱹᱬ ᱦᱚᱲ ᱠᱚᱠᱚ ᱟᱹᱜᱩᱣᱟᱫ ᱵᱚᱱᱟ, ᱢᱮᱱᱠᱷᱟᱱ ᱟᱵᱚ ᱨᱮᱸᱜᱮᱡ ᱦᱚᱲ ᱱᱚᱣᱟ ᱨᱮᱵᱚ ᱚᱥᱩᱵᱤᱫᱷᱟ ᱨᱮᱵᱚ, ᱮᱴᱠᱮᱴᱚᱬᱮ ᱨᱮᱵᱚ ᱵᱟᱡᱟᱣ ᱟᱠᱟᱱᱟ ᱟᱵᱚ ᱨᱮᱸᱜᱮᱡ ᱦᱚᱲ᱾ ᱛᱚᱵᱮ ᱱᱚᱣᱟ ᱵᱮᱢᱟᱨ ᱪᱮᱫ ᱠᱟᱱᱟ, ᱪᱮᱫ ᱞᱮᱠᱟ ᱠᱷᱚᱱ ᱢᱟᱱᱮ ᱥᱤᱨᱡᱟᱹᱣ ᱮᱱᱟ, ᱱᱚᱣᱟ ᱨᱮᱱᱟᱜ ᱥᱚᱴᱷᱤᱠ ᱥᱟᱺᱦᱤᱡ ᱱᱤᱛ ᱦᱟᱹᱵᱤᱡ ᱦᱚᱸ ᱟᱹᱣᱨᱤ ᱠᱚ ᱛᱚᱞᱟᱥ ᱧᱟᱢᱟ᱾ ᱚᱠᱚᱭ ᱠᱚ ᱢᱮᱱᱮᱫᱼᱟ ᱪᱤᱱ ᱨᱮᱱᱟᱜ ᱣᱩᱦᱟᱱ ᱵᱟᱡᱟᱨ ᱨᱮ ᱱᱟᱱᱟ ᱦᱩᱱᱟᱹᱨ ᱡᱤᱵᱽᱼᱡᱤᱭᱟᱹᱞᱤ ᱠᱚᱣᱟᱜ ᱵᱮᱨᱮᱞ ᱡᱤᱞ ᱡᱚᱢᱛᱮ ᱢᱟᱹᱱᱢᱤ ᱦᱚᱲᱢᱚ ᱨᱮ ᱠᱚ ᱥᱤᱨᱡᱟᱹᱣ ᱮᱱᱟ ᱱᱩᱠᱩ ᱵᱷᱟᱭᱨᱟᱥ᱾ ᱟᱨ ᱚᱠᱚᱭ ᱠᱚ ᱞᱟᱹᱭᱮᱫᱼᱟ ᱛᱚ ᱪᱤᱱ ᱨᱤᱱᱤᱡ ᱥᱚᱨᱠᱟᱨ ᱱᱩᱠᱩ ᱵᱷᱟᱭᱨᱟᱥ ᱤᱫᱤ ᱠᱟᱛᱮ ᱢᱤᱫ ᱵᱚᱢᱮ ᱵᱮᱱᱟᱣᱮᱫ ᱚᱠᱛᱚ ᱚᱱᱟ ᱵᱟᱝ ᱠᱚ ᱜᱟᱱ ᱦᱚᱪᱚ ᱞᱮᱫ ᱠᱷᱟᱹᱛᱤᱨ ᱩᱱᱠᱩ ᱴᱷᱮᱱ ᱠᱷᱚᱱ ᱠᱚ ᱯᱩᱪᱩᱡ ᱮᱱᱟ ᱟᱨ ᱡᱟᱦᱟᱸ ᱤᱫᱤ ᱠᱟᱛᱮ ᱱᱩᱠᱩ ᱵᱷᱟᱭᱨᱟᱥ ᱢᱟᱹᱱᱢᱤ ᱦᱚᱲᱢᱚ ᱨᱮᱠᱚ ᱩᱪᱟᱹᱲ ᱮᱱᱟ᱾ ᱟᱨ ᱳᱰᱤᱥᱟ ᱨᱮ ᱱᱚᱝᱠᱟ ᱦᱚᱸᱠᱚ ᱢᱮᱱᱮᱫᱼᱟ ᱡᱮ ᱢᱟᱬᱤᱠᱟ ᱨᱮ ᱱᱚᱣᱟ ᱫᱚ ᱢᱟᱲᱟᱝ ᱨᱮ ᱚᱞ ᱞᱮᱱ ᱛᱟᱦᱮᱸᱫ, ᱚᱡᱚᱬᱟ ᱨᱚᱜᱚ ᱟᱥᱤᱵᱚ ᱢᱟᱰᱤ ᱠᱚᱲᱤᱨᱮ ᱵᱷᱳᱭᱨᱚᱵᱚ ᱫᱮᱵᱚᱞᱚ ᱨᱚᱰᱤ᱾ ᱛᱚ ᱚᱱᱮ ᱠᱚ ᱢᱮᱱ ᱞᱮᱠᱟ ᱱᱟᱱᱟ ᱢᱩᱱᱤ ᱠᱚ ᱱᱟᱱᱟ ᱢᱚᱛᱚ, ᱚᱱᱠᱟ ᱤᱫᱤ ᱠᱟᱛᱮ ᱟᱹᱰᱤᱜᱟᱱ ᱦᱚᱲᱟᱜ ᱴᱷᱮᱱ ᱠᱷᱚᱱ ᱟᱹᱰᱤᱜᱟᱱ ᱨᱚᱲ ᱟᱸᱡᱚᱢᱚᱜ ᱠᱟᱱᱟ᱾ ᱚᱱᱠᱟᱜᱮ ᱤᱧᱤᱧ ᱢᱮᱱᱮᱫᱼᱟ ᱥᱟᱹᱨᱤᱜᱮ ᱡᱩᱫᱤ ᱱᱚᱣᱟ ᱵᱮᱢᱟᱨ ᱥᱤᱨᱡᱟᱹᱣ ᱨᱮ ᱡᱩᱫᱤ ᱪᱟᱸᱫᱚ ᱵᱚᱸᱜᱟ ᱦᱟᱜ ᱢᱤᱫᱴᱟᱝ ᱛᱟᱦᱮᱸ ᱠᱚᱜ ᱛᱟᱭ ᱠᱷᱟᱱ, ᱪᱟᱸᱫᱚ ᱵᱚᱸᱜᱟ ᱤᱭᱟᱹ ᱦᱚᱸ ᱡᱩᱫᱤ ᱱᱚᱣᱟ ᱨᱮ ᱵᱷᱩᱢᱤᱠᱟ ᱛᱟᱦᱮᱸ ᱠᱚᱜ ᱛᱟᱭ, ᱪᱟᱸᱫᱚ ᱵᱚᱸᱜᱟ ᱤᱫᱤ ᱠᱟᱛᱮ ᱦᱚᱸ ᱡᱩᱫᱤ ᱱᱚᱣᱟ ᱵᱮᱢᱟᱨ ᱥᱤᱨᱡᱟᱹᱣ ᱠᱚᱜᱼᱟ, ᱛᱚᱵᱮ ᱤᱧ ᱛᱮᱦᱮᱧ ᱩᱱᱤ ᱪᱟᱸᱫᱚ ᱵᱚᱸᱜᱟ ᱴᱷᱮᱱᱤᱧ ᱱᱮᱦᱚᱨᱚᱜ ᱠᱟᱱᱟ, ᱦᱮ ᱪᱟᱸᱫᱚ ᱵᱚᱸᱜᱟ, ᱦᱮ ᱢᱟᱨᱟᱝ ᱵᱩᱨᱩ, ᱦᱮ ᱡᱟᱦᱮᱨ ᱟᱭᱳ, ᱱᱚᱣᱟ ᱵᱮᱢᱟᱨ ᱫᱚ ᱨᱮᱸᱜᱮᱡ ᱦᱚᱲ ᱫᱚ ᱡᱮᱢᱚᱱ ᱟᱞᱚ ᱪᱟᱯᱟᱲ ᱞᱮᱢᱟ, ᱱᱚᱣᱟ ᱫᱚ ᱠᱤᱥᱟᱹᱬ ᱦᱚᱲ ᱪᱟᱯᱟᱲ ᱠᱚᱢᱟ, ᱡᱟᱦᱟᱸᱭ ᱠᱚ ᱟᱞᱮ ᱱᱚᱣᱟ ᱫᱷᱟᱹᱨᱛᱤ ᱯᱩᱨᱤ ᱠᱷᱚᱱ ᱟᱞᱮᱭᱟᱜ ᱢᱤᱫᱴᱟᱝ ᱩᱯᱨᱩᱢ ᱟᱫ ᱥᱟᱱᱟᱭᱮᱫ ᱠᱚᱣᱟ, ᱡᱟᱦᱟᱸᱭ ᱠᱚ ᱟᱞᱮ ᱱᱚᱰᱮ ᱠᱷᱚᱱ ᱠᱚ ᱥᱟᱦᱟ ᱦᱚᱪᱚ ᱞᱮ ᱞᱟᱹᱜᱤᱫ ᱢᱤᱫᱴᱟᱝ ᱥᱚᱲᱚᱡᱚᱱᱛᱨᱚ ᱠᱚ ᱪᱟᱹᱞᱩ ᱟᱠᱟᱫᱼᱟ, ᱩᱱᱠᱩ ᱱᱚᱣᱟ ᱵᱮᱢᱟᱨ ᱨᱮ ᱪᱟᱯᱟᱲ ᱠᱚᱢᱟ᱾ ᱛᱚᱵᱮ ᱱᱤᱭᱟᱹ ᱨᱮᱜᱮ ᱤᱧ ᱫᱩᱧ ᱢᱩᱪᱟᱹᱫ ᱠᱮᱜᱼᱟ᱾